ᱨᱚᱴᱨᱟᱣ ᱟᱠᱚ᱾ ᱟᱫᱚ ᱚᱱᱮ ᱞᱟᱦᱟ ᱵᱚᱱ ᱟᱸᱜᱚᱪ ᱠᱮᱫᱟ᱾ ᱱᱚᱜᱼᱚᱭ ᱚᱱᱟ ᱡᱟᱭᱜᱟ, ᱱᱚᱰᱮ ᱜᱮ ᱚᱞ ᱢᱮᱱᱟᱜᱼᱟ, ᱱᱚᱜᱼᱚᱭ ᱛᱤᱞᱠᱟᱹ ᱢᱟᱹᱡᱷᱤ ᱢᱩᱨᱢᱩ ᱥᱟᱹᱦᱤᱫ ᱥᱛᱷᱚᱞ᱾ ᱱᱚᱣᱟ ᱡᱟᱭᱜᱟ ᱨᱮᱜᱮ ᱵᱟᱵᱟ ᱛᱤᱞᱠᱟᱹ ᱱᱚᱣᱟ ᱵᱟᱲᱮ ᱫᱟᱨᱮ ᱨᱮᱜᱮ ᱠᱚ ᱯᱷᱟᱹᱥᱤ ᱞᱮᱫᱮᱭᱟ᱾ ᱫᱟᱨᱮ ᱫᱚ ᱵᱚᱫᱚᱞ ᱮᱱᱟ, ᱱᱤᱛ ᱫᱚ ᱚᱱᱟ ᱵᱟᱲᱮ ᱫᱟᱨᱮ ᱫᱚ ᱵᱟᱝ ᱠᱟᱱᱟ᱾ ᱟᱨ ᱚᱱᱟ ᱡᱟᱭᱜᱟ ᱨᱮ ᱮᱴᱟᱜ ᱵᱟᱲᱮ ᱫᱟᱨᱮ, ᱢᱮᱱᱠᱷᱟᱱ ᱱᱚᱰᱮ ᱦᱚᱸ ᱩᱱ ᱥᱚᱢᱚᱭ ᱟᱹᱰᱤ ᱞᱟᱹᱴᱩ ᱢᱤᱫᱴᱮᱱ ᱡᱚᱨᱚ ᱵᱟᱲᱮ ᱫᱟᱨᱮ ᱛᱟᱦᱮᱱ ᱠᱟᱱ ᱛᱟᱦᱮᱱᱟ, ᱱᱚᱰᱮ ᱠᱚ ᱯᱷᱟᱹᱥᱤ ᱞᱮᱫᱮᱭᱟ᱾ ᱟᱨ ᱚᱱᱟ ᱯᱷᱟᱹᱥᱤ ᱯᱚᱨᱮ ᱱᱚᱣᱟ ᱡᱟᱭᱜᱟ ᱨᱮᱜᱮ ᱛᱚᱯᱟᱣ ᱠᱟᱫᱮᱭᱟ᱾ ᱚᱱᱟ ᱛᱚᱯᱟ ᱡᱟᱭᱜᱟ ᱫᱚ ᱞᱟᱛᱟᱨ ᱮᱱᱟ, ᱱᱚᱣᱟ ᱛᱟᱭᱚᱢ ᱛᱮ ᱦᱟᱥᱟ ᱯᱮᱨᱮᱡ ᱠᱟᱛᱮ ᱱᱚᱣᱟ ᱡᱟᱭᱜᱟ ᱢᱤᱫᱴᱮᱱ ᱯᱟᱨᱠ ᱞᱮᱠᱟ ᱵᱮᱱᱟᱣ ᱨᱮᱱᱟᱜ ᱠᱚ ᱠᱳᱥᱤᱥ ᱟᱠᱟᱫᱼᱟ᱾ ᱟᱫᱚ ᱛᱤᱦᱤᱧ ᱱᱚᱣᱟ ᱡᱟᱭᱜᱟ ᱨᱮ ᱦᱮᱡ ᱠᱟᱛᱮ ᱵᱚᱸᱜᱟ ᱵᱩᱨᱩᱭ ᱫᱟᱞᱮ᱾ ᱯᱟᱹᱧᱪᱤ ᱫᱷᱩᱛᱤ ᱨᱮᱫᱚ ᱵᱟᱹᱱᱩᱜ ᱞᱮᱭᱟ, ᱟᱹᱰᱤ ᱵᱮᱥᱛ ᱦᱟᱱᱛᱮ ᱱᱟᱛᱮ ᱠᱷᱟᱹᱛᱤᱨ ᱛᱮ ᱟᱹᱰᱤ ᱢᱩᱥᱠᱤᱞ ᱛᱮ ᱱᱚᱣᱟ ᱡᱟᱭᱜᱟ ᱥᱮᱴᱮᱨ ᱠᱟᱛᱮ, ᱦᱮᱸ, ᱢᱚᱴᱟᱢᱩᱴᱤ 400 ᱠᱤᱞᱳᱢᱤᱴᱟᱨ ᱥᱟᱯᱷᱟᱨ ᱠᱟᱛᱮ ᱥᱮᱴᱮᱨ ᱠᱟᱛᱮ ᱱᱚᱰᱮ ᱞᱮ ᱦᱮᱡ ᱟᱠᱟᱱᱟ᱾ ᱟᱫᱚ ᱚᱱᱠᱟ ᱠᱟᱛᱮ ᱡᱚᱠᱷᱚᱱ ᱦᱮᱡ ᱦᱩᱭᱱᱟ, ᱧᱮᱞ ᱟᱹᱰᱤ ᱫᱤᱱ ᱠᱚ ᱥᱟᱱᱟ ᱛᱟᱦᱮᱸ ᱞᱮᱱᱟ ᱟᱵᱚ ᱠᱚᱨᱮᱱ ᱦᱟᱯᱲᱟᱢ ᱟᱨ ᱦᱩᱞᱜᱟᱹᱨᱤᱭᱟᱹ ᱠᱚᱣᱟᱜ ᱡᱟᱭᱜᱟ ᱢᱟᱱᱮ ᱪᱮᱫ ᱞᱮᱠᱟ ᱢᱮᱱᱟᱜᱼᱟ᱾ ᱟᱫᱚ ᱱᱚᱜᱼᱚᱭ ᱧᱮᱞ ᱛᱟᱵᱚᱱ ᱯᱮ, ᱚᱱᱟ ᱫᱟᱨᱮ ᱵᱟᱨ ᱵᱟᱨᱤᱧ ᱢᱮᱱᱟ᱾ ᱟᱫᱚ ᱩᱱᱤᱭᱟᱜ ᱢᱟᱱᱮ ᱡᱟᱭᱜᱟ ᱨᱮ ᱛᱷᱚᱲᱟ ᱜᱟᱱ ᱫᱷᱩᱯ ᱫᱷᱩᱬᱟᱹ ᱟᱨ ᱵᱚᱸᱜᱟ ᱵᱩᱨᱩ᱾ ᱥᱟᱹᱨᱤᱜᱮ ᱟᱹᱰᱤ ᱢᱚᱱᱮ ᱡᱤᱣᱤ ᱟᱹᱰᱤ ᱦᱟᱹᱨᱭᱟᱹᱲ ᱮᱱᱟ, ᱟᱹᱰᱤ ᱠᱮᱴᱮᱡ ᱮᱱᱟ, ᱟᱨ ᱢᱟᱭᱟᱝ ᱦᱚᱸ ᱟᱹᱰᱤ ᱡᱩᱫᱟᱹ ᱜᱮ ᱢᱟᱱᱮ ᱦᱮᱰᱮᱡ ᱢᱟᱪᱷᱟ ᱟᱹᱭᱠᱟᱹᱣ ᱮᱱᱟ, ᱞᱚᱞᱚ ᱜᱚᱫ ᱮᱱᱟ ᱱᱚᱣᱟ ᱡᱟᱭᱜᱟ ᱨᱮ ᱵᱚᱸᱜᱟ ᱵᱩᱨᱩ ᱠᱟᱛᱮ᱾ ᱟᱫᱚ ᱫᱤᱥᱚᱢ ᱫᱩᱱᱤᱭᱟᱹ ᱨᱮ ᱦᱚᱲ ᱱᱮᱦᱚᱨᱚᱜ ᱟᱹᱧ, ᱡᱟᱵ ᱜᱮᱯᱮ ᱦᱤᱡᱩᱜ ᱛᱟᱵᱚᱱᱟ, ᱡᱟᱹᱨᱩᱲ ᱠᱚᱢ ᱥᱮ ᱠᱚᱢ ᱱᱚᱰᱮ ᱫᱷᱩᱯ ᱫᱷᱩᱬᱟᱹ ᱟᱵᱚᱱ᱾ ᱟᱵᱚ ᱟᱵᱚᱨᱮᱱ ᱦᱩᱞᱜᱟᱹᱨᱤᱭᱟᱹ ᱠᱚ ᱵᱟᱵᱚᱱ ᱧᱮᱞ ᱥᱟᱦᱟᱣ ᱠᱚᱣᱟ, ᱵᱟᱵᱚᱱ ᱫᱮᱣᱟ ᱥᱮᱣᱟ ᱠᱚᱣᱟ, ᱛᱚᱵᱮ ᱚᱠᱚᱭ ᱫᱮᱣᱟ ᱥᱮᱣᱟ ᱠᱚᱣᱟ? ᱟᱨ ᱫᱟᱲᱮ ᱚᱠᱟ ᱠᱷᱚᱱ ᱵᱚᱱ ᱧᱟᱢᱟ? ᱱᱩᱠᱩ ᱜᱮ ᱟᱵᱚ ᱠᱚᱨᱮᱱ ᱦᱟᱯᱲᱟᱢ ᱠᱚ ᱠᱟᱱᱟ ᱠᱚ᱾ ᱟᱫᱚ ᱟᱨ ᱢᱤᱫ ᱫᱚᱢ ᱵᱟᱵᱟ ᱛᱤᱞᱠᱟᱹ ᱢᱟᱹᱡᱷᱤ ᱡᱚᱦᱟᱨ᱾ ᱦᱮᱸ, ᱵᱚᱞᱮ ᱱᱚᱣᱟ ᱜᱮ ᱟᱞᱮ ᱤᱭᱟᱹ᱾ ᱥᱟᱹᱨᱤᱜᱮ ᱱᱚᱣᱟ ᱡᱟᱦᱟᱸ ᱴᱷᱟᱶ ᱡᱟᱭᱜᱟ ᱵᱚᱱ ᱧᱮᱞ ᱠᱮᱫ, ᱵᱟᱵᱟ ᱛᱤᱞᱠᱟᱹ ᱢᱟᱹᱡᱷᱤ ᱥᱟᱹᱦᱤᱫ ᱥᱛᱷᱚᱞ, ᱱᱚᱣᱟ ᱵᱟᱲᱮ ᱫᱟᱨᱮ ᱨᱮᱜᱮ ᱠᱚ ᱯᱷᱟᱹᱥᱤ ᱞᱮᱫᱮᱭᱟ ᱩᱱ ᱥᱚᱢᱚᱭ ᱢᱟ, ᱟᱨ ᱱᱚᱰᱮ ᱠᱚ ᱛᱚᱯᱟ ᱞᱮᱫᱮᱭᱟ᱾ ᱟᱨ ᱩᱱᱤᱭᱟᱜ ᱛᱤᱱᱟᱹᱜ ᱥᱚᱝᱜᱷᱚᱨᱥ ᱠᱟᱹᱦᱱᱤ ᱟᱭᱟᱜ ᱡᱤᱵᱚᱱ ᱨᱮ ᱛᱟᱦᱮᱸ ᱞᱮᱱᱟ, ᱚᱱᱠᱟᱜᱮ ᱩᱱᱤ ᱥᱟᱹᱦᱤᱫ ᱯᱚᱨᱮ ᱦᱚᱸ ᱟᱹᱰᱤ ᱫᱤᱱ ᱯᱚᱨᱮ ᱡᱚᱠᱷᱚᱱ ᱫᱤᱥᱚᱢ 1947 ᱨᱮ, 15 ᱟᱜᱚᱥᱴ 1947 ᱨᱮ ᱟᱡᱟᱫ ᱮᱱᱟ, ᱯᱷᱩᱨᱜᱟᱹᱞ ᱮᱱᱟ, ᱤᱥᱠᱮ ᱵᱟᱫ ᱦᱚᱸ ᱩᱱᱤᱭᱟᱜ ᱡᱤᱵᱚᱱ ᱞᱟᱹᱜᱤᱫ ᱫᱚ ᱠᱚᱢ ᱥᱚᱝᱜᱷᱚᱨᱥ ᱠᱟᱹᱦᱱᱤ ᱫᱚ ᱵᱟᱝ ᱦᱩᱭ ᱞᱮᱱ ᱛᱟᱭᱟ᱾ ᱟᱹᱰᱤ ᱩᱱᱤ ᱜᱚᱡ ᱯᱚᱨᱮ ᱦᱚᱸ, ᱫᱤᱥᱚᱢ ᱯᱷᱩᱨᱜᱟᱹᱞ ᱯᱚᱨᱮ ᱦᱚᱸ, ᱡᱟᱦᱟᱸ ᱩᱱᱤ ᱠᱩᱠᱢᱩ ᱞᱮᱫᱟ ᱟᱵᱚ ᱦᱚᱲ ᱱᱟᱭᱛᱮ ᱱᱤᱨᱟᱹᱭ ᱛᱮ ᱟᱵᱚᱣᱟᱜ ᱨᱟᱡᱽ, ᱟᱵᱚᱣᱟᱜ ᱫᱤᱥᱚᱢ ᱦᱩᱭᱩᱜ, ᱱᱚᱝᱠᱟ ᱫᱚ ᱵᱟᱝ ᱦᱩᱭ ᱞᱮᱱᱟ᱾ ᱟᱫᱚ ᱱᱚᱣᱟ ᱡᱟᱭᱜᱟ ᱨᱮ ᱡᱟᱦᱟᱸ ᱠᱚ ᱪᱤᱛᱟᱹᱨ ᱛᱷᱚᱲᱟᱧ ᱧᱮᱞ ᱠᱮᱫᱟ, ᱚᱱᱟ ᱫᱚ ᱟᱹᱰᱤ ᱛᱷᱚᱲᱟ ᱫᱩᱠᱷᱟᱫ ᱜᱮᱭᱟ᱾ ᱟᱨ ᱚᱱᱟ ᱫᱩᱠᱷᱟᱫ ᱪᱤᱛᱟᱹᱨ ᱫᱚ ᱦᱩᱭᱱᱟ, ᱱᱚᱣᱟ ᱡᱟᱭᱜᱟ ᱨᱮ ᱟᱵᱚ ᱦᱚᱲ ᱥᱟᱶᱛᱟ ᱵᱟᱝᱛᱮ ᱱᱚᱣᱟ ᱡᱟᱭᱜᱟ, ᱢᱟᱱᱮ, ᱟᱹᱰᱤ ᱢᱩᱥᱠᱤᱞ ᱛᱮ ᱱᱚᱰᱮᱱ ᱠᱚ ᱥᱟᱱᱛᱟᱲ ᱦᱚᱯᱚᱱ ᱠᱚ ᱦᱟᱞᱟᱝ ᱨᱟᱠᱟᱵ ᱫᱟ᱾ ᱱᱚᱣᱟ ᱠᱚᱨᱮ ᱟᱹᱰᱤ ᱚᱛᱤᱠᱨᱚᱢᱚᱱ ᱛᱟᱦᱮᱸ ᱞᱮᱱᱟ ᱫᱤᱠᱩ ᱯᱩᱥᱤᱭᱟᱜ ᱱᱚᱣᱟ ᱡᱟᱭᱜᱟ ᱨᱮ᱾ ᱱᱚᱣᱟ ᱠᱚᱨᱮ ᱫᱚᱠᱟᱱ ᱛᱟᱦᱮᱸ ᱞᱮᱱᱟ ᱩᱱ ᱥᱚᱢᱚᱭ᱾ ᱱᱚᱣᱟ ᱥᱴᱮᱪᱩ ᱢᱟ ᱟᱹᱰᱤ ᱡᱷᱟᱹᱞ ᱠᱟᱛᱷᱟ, ᱚᱱᱟ ᱞᱟᱦᱟᱨᱮ ᱱᱚᱣᱟ ᱠᱚᱨᱮ ᱨᱤᱠᱥᱟ ᱛᱮ ᱯᱮᱨᱮᱡ ᱯᱟᱲᱟᱣ ᱛᱟᱦᱮᱸ ᱞᱮᱱᱟ᱾ ᱱᱚᱣᱟ ᱠᱚᱨᱮ ᱜᱮ ᱦᱚᱲ ᱚᱱᱟ ᱡᱟᱦᱟᱸ ᱫᱚ ᱨᱟᱪᱟ ᱛᱮᱵᱚᱱ ᱢᱮᱱᱟ, ᱚᱱᱟ ᱠᱚ ᱜᱚᱴᱟ ᱱᱚᱣᱟ ᱠᱚᱨᱮ ᱠᱚ ᱦᱚᱲ ᱠᱚ ᱠᱷᱟᱨᱟᱜ ᱛᱷᱩ, ᱦᱮᱸ, ᱨᱟᱪᱟ ᱛᱮᱭᱮᱫ ᱛᱟᱦᱮᱱᱟᱠᱚ᱾ ᱟᱫᱚ ᱱᱤᱛ ᱫᱚ ᱛᱷᱚᱲᱟ ᱜᱟᱱ ᱯᱟᱨᱠ ᱨᱮ ᱵᱚᱫᱚᱞ ᱮᱱᱟ ᱡᱟᱹᱨᱩᱲ, ᱢᱮᱱᱠᱷᱟᱱ ᱱᱚᱣᱟ ᱫᱚ ᱥᱤᱨᱤᱯ ᱢᱤᱫᱴᱮᱱ ᱫᱮᱠᱷᱟᱣᱴᱤ ᱞᱮᱠᱟ ᱦᱩᱭᱱᱟ, ᱥᱟᱪᱪᱟ ᱥᱨᱟᱫᱷᱟᱧᱡᱚᱞᱤ ᱡᱟᱦᱟᱸ ᱠᱟᱱᱟ ᱚᱱᱟ ᱫᱚ ᱵᱟᱹᱱᱩᱜᱼᱟ᱾ ᱱᱚᱜᱼᱚ ᱱᱚᱛᱮ ᱡᱩᱫᱤᱧ ᱩᱫᱩᱜ ᱟᱯᱮᱭᱟ ᱛᱚ ᱮᱠᱫᱚᱢ ᱟᱹᱰᱤ ᱜᱟᱱᱫᱟᱹᱜᱤ, ᱟᱹᱰᱤ ᱜᱮ ᱠᱩᱲᱟ, ᱡᱟᱦᱟᱸ ᱫᱚ ᱵᱟᱡᱟᱨ ᱥᱟᱦᱟᱨ ᱨᱮᱵᱚᱱ ᱧᱮᱞ ᱧᱟᱢᱟ᱾ ᱟᱫᱚ ᱱᱩᱱ ᱯᱟᱨᱟᱝ ᱢᱤᱫᱴᱮᱱ ᱥᱚᱛᱚᱱᱛᱨᱚᱛᱟ ᱥᱮᱱᱟᱱᱤ ᱟᱨ ᱱᱚᱝᱠᱟ ᱥᱚᱛᱚᱱᱛᱨᱚᱛᱟ ᱥᱮᱱᱟᱱᱤ ᱮᱠᱫᱚᱢ ᱵᱟᱲᱮ ᱫᱟᱨᱮ ᱱᱚᱜᱼᱚᱭ ᱥᱟᱹᱦᱤᱫ ᱥᱛᱷᱚᱞ, ᱟᱨ ᱱᱚᱰᱮ ᱜᱮ ᱚᱱᱟ ᱛᱚᱯᱟ ᱡᱟᱭᱜᱟ, ᱟᱨ ᱱᱚᱰᱮ ᱱᱩᱱᱟᱹᱜ ᱜᱟᱱᱫᱟᱹᱜᱤ, ᱱᱩᱱᱟᱹᱜ ᱱᱚᱝᱨᱟ, ᱱᱩᱱᱟᱹᱜ ᱚᱸᱡᱽᱨᱟ᱾ ᱟᱫᱚ ᱱᱤᱭᱟᱹ ᱫᱚ ᱯᱟᱥᱮᱱ ᱟᱵᱚ ᱥᱟᱱᱛᱟᱲ ᱵᱚᱭᱦᱟ ᱠᱚ ᱠᱚᱢ ᱥᱮ ᱠᱚᱢ ᱤᱱᱟᱹᱜ ᱫᱚ ᱢᱟᱭᱟᱝ ᱞᱚᱞᱚᱜ ᱞᱮᱠ ᱠᱟᱱᱟ᱾ ᱟᱨ ᱱᱚᱰᱮ ᱡᱟᱦᱟᱸ ᱜᱮ ᱢᱩᱱᱥᱤᱯᱟᱞᱤᱴᱤ ᱠᱚᱨᱯᱳᱨᱮᱥᱚᱱ ᱢᱮᱱᱟᱜ ᱠᱚ, ᱱᱟᱜᱟᱨ, ᱱᱚᱰᱮ ᱡᱟᱦᱟᱸ ᱜᱮ ᱥᱤᱥᱴᱮᱢ ᱢᱮᱱᱟᱜ ᱯᱨᱚᱥᱟᱥᱚᱱᱟᱜ, ᱟᱫᱚ ᱠᱚᱢ ᱥᱮ ᱠᱚᱢ ᱱᱤᱭᱟᱹ ᱠᱚ ᱥᱟᱯᱷ ᱥᱟᱯᱷᱟᱭ ᱦᱩᱭᱩᱜ ᱞᱮᱠ ᱠᱟᱱᱟ, ᱟᱵᱚ ᱦᱚᱸ ᱟᱣᱟᱡᱽ ᱨᱟᱠᱟᱵ ᱞᱮᱠ ᱠᱟᱱᱟ᱾ ᱟᱨ ᱱᱚᱜᱼᱚᱭ ᱡᱮᱥᱮ ᱢᱤᱫᱴᱮᱱ ᱥᱴᱮᱪᱩ, ᱱᱚᱰᱮ ᱡᱟᱦᱟᱸ ᱥᱤᱢᱮᱱᱴᱮᱰ ᱥᱴᱮᱪᱩ ᱛᱟᱦᱮᱸ ᱞᱮᱱᱟ, ᱱᱚᱜᱼᱚᱭ ᱟᱹᱰᱤ ᱢᱟᱱᱮ ᱵᱟᱹᱲᱤᱡ ᱢᱟᱱᱮ ᱚᱵᱚᱥᱛᱷᱟ ᱨᱮ, ᱱᱚᱣᱟ ᱨᱮᱱᱟᱜ ᱢᱤᱫᱴᱮᱱ ᱢᱚᱡᱽ ᱛᱮ ᱰᱤᱥᱯᱳᱡᱟᱞ ᱥᱤᱥᱴᱮᱢ ᱦᱩᱭᱩᱜ ᱞᱮᱠ ᱠᱟᱱᱟ, ᱚᱱᱟ ᱵᱟᱹᱱᱩᱜᱼᱟ᱾ ᱱᱚᱜᱼᱚ ᱱᱚᱝᱠᱟ ᱟᱹᱣᱲᱤ ᱜᱮ ᱱᱚᱰᱮ ᱛᱚᱞ ᱤᱭᱟᱹ ᱠᱟᱛᱮ ᱢᱤᱫᱴᱮᱱ ᱜᱤᱰᱤ ᱢᱮᱱᱟᱜᱼᱟ, ᱫᱩᱠ ᱟᱹᱭᱠᱟᱹᱜ ᱠᱟᱱᱟ᱾ ᱤᱥᱠᱮ ᱵᱟᱫ ᱚᱱᱟ ᱥᱟᱢᱟᱝ ᱨᱮ ᱡᱟᱦᱟᱸᱧ ᱢᱮᱱ ᱠᱮᱫ, ᱚᱱᱟ ᱧᱮᱞᱚᱜ ᱠᱟᱱ ᱥᱴᱚᱯ ᱞᱮᱠᱟ ᱚᱞ, ᱚᱸᱰᱮ ᱚᱱᱟ ᱞᱟᱛᱟᱨ ᱨᱮᱜᱮ ᱢᱚᱦᱚᱨᱥᱤ ᱢᱮᱦᱤ ᱟᱥᱨᱚᱢ, ᱚᱸᱰᱮ ᱜᱮ ᱞᱟᱦᱟ ᱫᱚ ᱦᱟᱥᱟ ᱨᱮᱱ ᱢᱩᱨᱛᱤ, ᱤᱱᱟᱹ ᱯᱚᱨᱮ ᱱᱚᱣᱟ ᱥᱤᱢᱮᱱᱴᱮᱰ ᱢᱩᱨᱛᱤ᱾ ᱟᱫᱚ ᱱᱚᱣᱟ ᱠᱚᱨᱮ ᱦᱟᱱᱟ ᱠᱚᱨᱮ ᱧᱮᱞᱚᱜ ᱠᱟᱱᱟ ᱵᱚᱞᱮ ᱟᱹᱰᱤ ᱜᱮ ᱢᱟᱱᱮ ᱟᱹᱰᱤ ᱵᱟᱹᱲᱤᱡ ᱡᱟᱭᱜᱟ ᱨᱮᱠᱚ ᱫᱚᱦᱚ ᱟᱠᱟᱫᱼᱟ᱾ ᱟᱨ ᱱᱚᱣᱟ ᱨᱮᱱᱟᱜ ᱚᱠᱚᱭ ᱵᱷᱮᱞᱩᱥᱚᱱ ᱵᱟᱹᱱᱩᱜ ᱞᱮᱠᱟ, ᱢᱟᱱᱮ ᱱᱩᱭ ᱚᱠᱚᱭ ᱠᱟᱱᱟᱭ, ᱱᱩᱭᱟᱜ ᱤᱛᱤᱦᱟᱥ ᱪᱮᱫ ᱠᱟᱱᱟ, ᱱᱩᱭᱟᱜ ᱱᱟᱜᱟᱢ ᱪᱮᱫ ᱠᱟᱱᱟ, ᱟᱨ ᱱᱩᱭᱟᱜ ᱛᱤᱱᱟᱹᱜ ᱭᱳᱜᱽᱫᱟᱱ ᱠᱟᱱᱟ ᱱᱚᱣᱟ ᱵᱷᱟᱨᱚᱛᱤᱭᱚ ᱥᱚᱛᱚᱱᱛᱨᱚ ᱥᱚᱝᱜᱨᱟᱢ ᱨᱮ ᱤᱝᱨᱮᱡᱽ ᱠᱚ ᱟᱨ ᱱᱚᱣᱟ ᱡᱚᱢᱤᱱᱫᱟᱨᱤ ᱯᱨᱚᱛᱷᱟ ᱵᱤᱨᱩᱫᱽ ᱨᱮ᱾ ᱟᱫᱚ ᱱᱚᱜᱼᱚ ᱱᱚᱣᱟ ᱯᱟᱨᱠ ᱠᱚ ᱨᱮᱱᱟᱜ ᱥᱛᱷᱤᱛᱤ ᱟᱹᱰᱤ ᱜᱮ ᱵᱟᱹᱲᱤᱡ ᱧᱮᱞᱚᱜ ᱠᱟᱱᱟ᱾ ᱟᱫᱚ ᱫᱩᱠ ᱵᱩᱡᱷᱟᱹᱜ ᱠᱟᱱᱟ ᱱᱚᱣᱟ ᱠᱚ, ᱡᱮ ᱵᱚᱞᱮ ᱟᱵᱚ ᱥᱟᱶᱛᱟ ᱦᱚᱯᱚᱱ ᱱᱤᱛ ᱫᱚ ᱴᱟᱭᱤᱞᱥ ᱚᱲᱟᱜ ᱨᱮᱵᱚᱱ ᱛᱟᱦᱮᱱ ᱠᱟᱱᱟ, ᱵᱩᱥᱩᱵ ᱚᱲᱟᱜ ᱦᱚᱸᱵᱚᱱ ᱵᱟᱹᱜᱤᱭᱮᱫᱟ, ᱟᱨ ᱪᱟᱨ ᱪᱟᱠᱟ ᱛᱮᱵᱚᱱ ᱫᱟᱬᱟᱱ ᱠᱟᱱᱟ, ᱠᱳᱴ ᱯᱮᱱᱴ, ᱥᱩᱴ ᱴᱟᱭ, ᱵᱩᱴ ᱵᱚᱱ ᱦᱚᱨᱚᱜ ᱮᱫᱟ᱾ ᱟᱨ ᱛᱚᱵᱮ ᱟᱵᱚᱨᱮᱱ ᱦᱟᱯᱲᱟᱢ ᱠᱚᱫᱚ ᱯᱷᱤᱨ ᱱᱚᱝᱠᱟ ᱪᱮᱫᱟᱜ ᱠᱚ ᱛᱟᱦᱮᱱᱟ? ᱪᱮᱫᱟᱜ ᱠᱚ ᱚᱛᱤᱠᱨᱚᱢᱚᱱ ᱠᱚᱣᱟ? ᱱᱚᱜᱼᱚᱭ ᱱᱚᱣᱟ ᱠᱟᱱ ᱱᱟᱠᱷᱟ ᱨᱮ ᱠᱩᱪ ᱢᱚᱱᱫᱤᱨ ᱚᱱᱠᱟ ᱠᱚ ᱵᱮᱱᱟᱣ ᱮᱫᱟ ᱱᱚᱣᱟ ᱱᱟᱠᱷᱟ ᱨᱮ, ᱡᱟᱹᱱᱤᱡ ᱥᱟᱱᱤ ᱢᱚᱱᱫᱤᱨ ᱥᱮ ᱫᱩᱨᱜᱟ ᱢᱚᱱᱫᱤᱨ, ᱡᱟᱭᱦᱳᱠ ᱦᱚᱱᱩᱢᱟᱱ ᱢᱚᱱᱫᱤᱨ᱾ ᱟᱫᱚ ᱱᱚᱝᱠᱟ ᱪᱮᱫᱟᱜ ᱛᱟᱦᱮᱱᱟ? ᱱᱮ ᱦᱚᱲᱟᱜ ᱫᱚ ᱢᱤᱫᱴᱟᱝ ᱢᱚᱠᱥᱚᱫ, ᱱᱚᱣᱟ ᱦᱚᱸ ᱢᱚᱡᱽ ᱟᱹᱰᱤ ᱥᱩᱨᱚᱠᱥᱤᱛ ᱫᱚᱦᱚ ᱞᱮᱠ ᱠᱟᱱᱟ᱾ ᱟᱨ ᱱᱚᱰᱮ ᱠᱷᱚᱱ ᱢᱤᱫᱴᱟᱝ ᱯᱨᱮᱨᱱᱟ ᱟᱵᱚ ᱦᱚᱲ ᱵᱚᱱ ᱧᱟᱢ, ᱫᱤᱥᱚᱢ ᱨᱮᱱ ᱦᱚᱲ ᱠᱚ ᱧᱟᱢ, ᱡᱟᱦᱟᱸ ᱥᱟᱪᱪᱟ ᱤᱛᱤᱦᱟᱥ ᱠᱟᱱᱟ, ᱡᱮᱢᱚᱱ ᱣᱟᱨᱞᱰ ᱨᱮᱱ ᱦᱚᱲ ᱠᱚ ᱵᱩᱡᱽ ᱱᱩᱭᱟᱜ ᱥᱚᱝᱜᱷᱚᱨᱥ ᱨᱮᱱᱟᱜ ᱠᱟᱹᱦᱱᱤ, ᱱᱤᱭᱟᱹ ᱟᱵᱚ ᱚᱞ ᱦᱩᱭᱩᱜ ᱛᱟᱵᱚᱱᱟ᱾ ᱩᱱᱤ ᱢᱟ ᱜᱚᱡ ᱠᱟᱛᱮ ᱵᱟᱹᱜᱤᱭᱟᱜ ᱵᱚᱱᱟ, ᱟᱭᱟᱜ ᱢᱟᱭᱟᱝ ᱦᱚᱸ ᱢᱟᱭᱟᱝ ᱟᱹᱛᱩ ᱠᱮᱫᱟ ᱟᱵᱚᱣᱟᱜ ᱨᱟᱹᱥᱠᱟᱹ ᱞᱟᱹᱜᱤᱫ, ᱟᱵᱚ ᱯᱷᱩᱨᱜᱟᱹᱞ ᱞᱟᱹᱜᱤᱫ᱾ ᱟᱫᱚ ᱠᱚᱢ ᱥᱮ ᱠᱚᱢ ᱚᱱᱟ ᱨᱮᱱᱟᱜ ᱥᱟᱪᱪᱟ ᱥᱨᱚᱫᱷᱟ ᱵᱚᱱ ᱫᱚᱦᱚᱭ, ᱛᱟᱠᱤ ᱩᱱᱠᱩ ᱜᱚᱡ ᱯᱚᱨᱮ ᱡᱟᱦᱟᱸ ᱨᱮᱜᱮ ᱢᱮᱱᱟᱜ ᱠᱚ, ᱡᱟᱦᱟᱸ ᱪᱚᱴ ᱡᱟᱭᱜᱟ ᱨᱮ, ᱚᱸᱰᱮ ᱠᱷᱚᱱ ᱦᱚᱸ ᱡᱮᱢᱚᱱ ᱠᱚᱢ ᱥᱮ ᱠᱚᱢ ᱩᱱᱠᱩ ᱥᱟᱱᱛᱤ ᱠᱚ ᱟᱹᱭᱠᱟᱹᱣ᱾ ᱟᱫᱚ ᱱᱚᱣᱟ ᱢᱤᱫᱴᱮᱱ ᱦᱮᱡ ᱠᱟᱛᱮ ᱱᱚᱰᱮ ᱟᱹᱰᱤ ᱫᱩᱠᱷᱟᱫ᱾ ᱟᱨ ᱱᱚᱜᱼᱚᱭ ᱡᱮ ᱱᱚᱣᱟ ᱵᱤᱞᱰᱤᱝ ᱧᱮᱞᱚᱜ ᱠᱟᱱᱟ, ᱱᱚᱣᱟ ᱦᱚᱸ ᱱᱩᱠᱩ ᱚᱛᱤᱠᱨᱚᱢᱚᱱ, ᱟᱫᱚ ᱥᱟᱥᱚᱱ ᱯᱨᱚᱥᱟᱥᱚᱱ ᱵᱟᱝᱢᱟ ᱱᱚᱣᱟ ᱠᱚ ᱥᱤᱡᱽ ᱟᱠᱟᱫᱼᱟ, ᱫᱚᱠᱟᱱ ᱠᱚᱫᱚ ᱵᱟᱝ ᱪᱟᱞᱟᱜ ᱠᱟᱱᱟ, ᱢᱮᱱᱠᱷᱟᱱ ᱛᱤᱥ ᱠᱚ ᱚᱪᱚᱜᱟ? ᱟᱫᱚ ᱱᱚᱣᱟ ᱞᱟᱹᱜᱤᱫ ᱟᱵᱚ ᱠᱟᱛᱷᱟ ᱦᱩᱭᱩᱜ ᱠᱟᱱᱟ, ᱥᱤᱥᱴᱮᱢᱮᱴᱤᱠ ᱟᱣᱟᱡᱽ ᱨᱟᱠᱟᱵ ᱦᱩᱭᱩᱜ ᱛᱟᱵᱚᱱᱟ᱾ ᱡᱟᱵ ᱛᱟᱠ ᱱᱚᱣᱟ ᱠᱚ ᱡᱤᱱᱤᱥ ᱥᱤᱥᱴᱮᱢᱮᱴᱤᱠ ᱟᱣᱟᱡᱽ ᱵᱟᱵᱚᱱ ᱨᱟᱠᱟᱵᱟ, ᱵᱟᱵᱚᱱ ᱞᱟᱹᱲᱦᱟᱹᱭᱟ, ᱯᱩᱨᱟᱹ ᱫᱤᱥᱚᱢ ᱨᱮᱱ ᱥᱟᱶᱛᱟ ᱦᱚᱯᱚᱱ ᱞᱟᱹᱜᱤᱫ ᱱᱤᱭᱟᱹ ᱠᱟᱛᱷᱟᱧ ᱢᱮᱱᱫᱟ᱾ ᱟᱨ ᱡᱟᱵ ᱛᱟᱠ ᱥᱚᱨᱠᱟᱨᱟᱜ ᱥᱮ ᱯᱨᱚᱥᱟᱥᱚᱱᱟᱜ ᱞᱩᱛᱩᱨ ᱨᱮ ᱱᱤᱭᱟᱹ ᱡᱤᱱᱤᱥ ᱵᱟᱝ ᱛᱟᱨᱠᱚᱜᱼᱟ, ᱛᱟᱵ ᱛᱟᱠ ᱥᱟᱭᱟᱫ ᱱᱤᱭᱟᱹ ᱡᱤᱱᱤᱥ ᱥᱩᱫᱷᱟᱨ ᱵᱟᱝ ᱦᱩᱭᱩᱜᱼᱟ᱾ ᱟᱨ ᱵᱷᱟᱜᱚᱞᱯᱩᱨ ᱟᱨᱦᱚᱸ ᱢᱤᱫᱴᱮᱱ ᱠᱟᱛᱷᱟᱧ ᱢᱮᱱᱟ, ᱱᱚᱣᱟ ᱠᱚᱨᱮ ᱟᱹᱰᱤ ᱩᱛᱟᱹᱨ ᱥᱟᱱᱛᱟᱲ ᱦᱚᱯᱚᱱ ᱢᱮᱱᱟᱜ ᱠᱚᱣᱟ᱾ ᱱᱚᱰᱮ ᱦᱚᱸ ᱢᱤᱫᱴᱮᱱ ᱥᱩᱥᱟᱹᱨ ᱵᱟᱹᱭᱥᱤᱧ ᱧᱮᱞ ᱮᱫᱟ, ᱛᱤᱞᱠᱟᱹ ᱵᱟᱵᱟ ᱥᱩᱥᱟᱹᱨ ᱵᱟᱹᱭᱥᱤ, ᱩᱱᱠᱩ ᱠᱚ ᱠᱩᱨᱩᱢᱩᱴᱩᱭᱮᱫ ᱜᱮᱭᱟ᱾ ᱟᱨᱦᱚᱸ ᱠᱩᱪ ᱚᱱᱠᱟ ᱢᱮᱱᱟᱜ ᱠᱚᱣᱟ, ᱚᱱᱚᱞᱤᱭᱟᱹ ᱠᱚ, ᱩᱱᱠᱩ ᱦᱚᱸᱠᱚ ᱠᱩᱨᱩᱢᱩᱴᱩᱭᱮᱫ ᱜᱮᱭᱟ᱾ ᱢᱮᱱᱠᱷᱟᱱ ᱟᱨ ᱢᱤᱫ ᱫᱷᱟᱣ ᱟᱹᱰᱤ ᱡᱳᱨ ᱛᱮ ᱱᱤᱭᱟᱹ ᱫᱚ ᱟᱣᱟᱡᱽ ᱨᱟᱠᱟᱵ ᱦᱩᱭᱩᱜᱼᱟ᱾ ᱱᱚᱜᱼᱚᱭ ᱡᱷᱟᱲ ᱡᱚᱝᱜᱚᱞ ᱟᱹᱣᱲᱤ ᱜᱮ ᱱᱚᱰᱮ ᱯᱮᱨᱮᱡ ᱟᱠᱟᱱᱟ, ᱠᱳᱭ ᱥᱟᱯᱷᱟᱭ ᱨᱮᱱᱟᱜ ᱵᱮᱵᱚᱥᱛᱷᱟ ᱵᱟᱹᱱᱩᱜᱼᱟ, ᱥᱚ ᱠᱟᱱᱟ ᱛᱷᱚᱲᱟ ᱜᱟᱱ ᱟᱹᱰᱤ ᱵᱟᱹᱲᱤᱡ ᱜᱮ᱾ ᱟᱫᱚ ᱱᱚᱣᱟ ᱫᱚ ᱵᱟᱝ ᱦᱩᱭᱩᱜ ᱞᱮᱠ ᱠᱟᱱᱟ᱾ ᱩᱱ ᱯᱟᱨᱟᱝ ᱢᱤᱫᱴᱮᱱ ᱥᱚᱛᱚᱱᱛᱨᱚᱛᱟ ᱥᱮᱱᱟᱱᱤᱭᱟᱜ ᱢᱤᱫᱴᱮᱱ ᱢᱚᱡᱽ ᱥᱨᱚᱫᱷᱟ, ᱠᱚᱢ ᱥᱮ ᱠᱚᱢ ᱦᱩᱭᱩᱜ ᱞᱮᱠ ᱠᱟᱱᱟ᱾ ᱩᱱᱤ ᱠᱚᱢ ᱥᱮ ᱠᱚᱢ ᱡᱟᱦᱟᱸ ᱨᱮᱜᱮ ᱛᱟᱦᱮᱱ, ᱚᱸᱰᱮ ᱥᱟᱯᱷᱟ ᱥᱩᱛᱨᱟᱹ ᱦᱩᱭᱩᱜ ᱞᱮᱠ ᱠᱟᱱᱟ᱾ ᱟᱨ ᱚᱱᱮᱧ ᱢᱮᱱ ᱠᱮᱫ ᱞᱮᱠᱟ, ᱱᱤᱭᱟᱹ ᱞᱟᱹᱜᱤᱫ ᱫᱚ ᱵᱟᱨ ᱵᱟᱨ ᱢᱤᱫᱴᱮᱡ ᱜᱮ ᱪᱟᱵᱟᱜᱼᱟ᱾ ᱱᱚᱣᱟ ᱡᱤᱱᱤᱥ ᱦᱩᱭᱩᱜ ᱠᱟᱱᱟ ᱥᱟᱹᱦᱤ ᱟᱣᱟᱡᱽ, ᱥᱟᱹᱦᱤ ᱡᱟᱭᱜᱟ ᱨᱮ ᱥᱟᱹᱦᱤ ᱟᱣᱟᱡᱽ ᱨᱟᱠᱟᱵ ᱦᱩᱭᱩᱜ ᱛᱟᱵᱚᱱᱟ᱾ ᱢᱟ ᱛᱚᱵᱮ ᱮᱱᱠᱷᱟᱱ ᱡᱚᱛᱚ ᱠᱚ ᱡᱚᱦᱟᱨ ᱜᱮ᱾ ᱧᱮᱞ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱡᱟᱹᱨᱩᱲ ᱟᱯᱱᱟ ᱟᱯᱱᱟ ᱨᱟᱭ ᱮᱢ ᱛᱟᱵᱚᱱ ᱯᱮ ᱱᱚᱣᱟ ᱞᱟᱹᱜᱤᱫ᱾ ᱟᱨ ᱢᱤᱫ ᱫᱚᱢ ᱱᱚᱣᱟ ᱡᱟᱭᱜᱟ ᱨᱮ ᱢᱤᱫᱴᱮᱱ ᱚᱱᱟ ᱵᱟᱲᱮ ᱫᱟᱨᱮ, ᱵᱟᱲᱮ ᱫᱟᱨᱮ ᱫᱚ ᱚᱱᱟ ᱫᱚ ᱵᱟᱝ ᱠᱟᱱᱟ, ᱮᱴᱟᱜ ᱵᱟᱲᱮ ᱫᱟᱨᱮ ᱠᱟᱱᱟ, ᱢᱮᱱᱠᱷᱟᱱ ᱱᱚᱝᱠᱟ ᱜᱮ ᱢᱤᱫᱴᱮᱱ ᱵᱟᱲᱮ ᱫᱟᱨᱮ ᱛᱟᱦᱮᱸ ᱞᱮᱱᱟ, ᱡᱟᱦᱟᱸ ᱨᱮᱫᱚ ᱠᱚ ᱯᱷᱟᱹᱥᱤ ᱞᱮᱫᱮᱭᱟ᱾ ᱟᱨ ᱱᱚᱜᱼᱚᱭ ᱚᱱᱟ ᱯᱷᱟᱹᱥᱤ ᱥᱟᱹᱦᱤᱫ ᱥᱛᱷᱚᱞ, ᱟᱨ ᱱᱚᱣᱟ ᱡᱟᱭᱜᱟ ᱨᱮᱜᱮ ᱵᱟᱵᱟ ᱛᱤᱞᱠᱟᱹ ᱡᱚᱠᱷᱚᱱ ᱠᱚ ᱯᱷᱟᱹᱥᱤ ᱠᱮᱫᱮᱭᱟ ᱵᱟᱲᱮ ᱫᱟᱨᱮ ᱨᱮ, ᱟᱨ ᱱᱚᱰᱮ ᱜᱮᱠᱚ ᱛᱚᱯᱟᱣ ᱠᱟᱫᱮ ᱛᱟᱦᱮᱱᱟ᱾ ᱢᱟ ᱛᱚᱵᱮ ᱮᱱᱠᱷᱟᱱ ᱡᱚᱛᱚ ᱠᱚ ᱟᱨ ᱢᱤᱫ ᱫᱷᱟᱣ ᱡᱚᱦᱟᱨ ᱜᱮ᱾